ᱠᱤᱪᱷᱩ ᱜᱟᱱ ᱫᱚ ᱠᱟᱹᱢᱤ ᱦᱩᱭ ᱵᱟᱲᱟ ᱟᱠᱟᱱᱟ ᱟᱨ ᱱᱤᱛᱚᱜ ᱞᱮ ᱡᱤᱨᱟᱹᱣ ᱦᱟᱛᱟᱲ ᱟᱠᱟᱱᱟ᱾ ᱟᱨᱦᱚᱸ ᱠᱚ ᱦᱮᱱᱟᱜ ᱠᱚᱣᱟ ᱥᱮ ᱩᱱᱠᱩᱣᱟᱜ ᱠᱟᱹᱢᱤ ᱪᱟᱞᱟᱜ ᱠᱟᱱᱟ᱾ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱟᱵᱚᱣᱟᱜ ᱱᱤᱭᱩ ᱵᱞᱚᱜ ᱵᱷᱤᱰᱤᱭᱳ ᱨᱮ ᱤᱧ ᱦᱮᱡ ᱥᱮᱴᱮᱨ ᱠᱟᱹᱱᱟᱹᱧ ᱚᱱᱠᱟ ᱫᱚ ᱩᱲᱤᱥᱥᱟ ᱥᱮᱫ, ᱱᱚᱣᱟ ᱫᱩᱵᱞᱟᱹᱵᱮᱲᱟ ᱥᱴᱩᱰᱤᱭᱳ ᱡᱟᱦᱟᱸ ᱦᱮᱱᱟᱜᱼᱟ, RS home studio ᱠᱟᱱᱟ ᱱᱚᱰᱮ ᱫᱩᱵᱞᱟᱹᱵᱮᱲᱟ ᱨᱮ᱾ ᱥᱮᱴᱮᱨ ᱠᱟᱛᱮ ᱱᱤᱛᱚᱜ ᱫᱚ ᱟᱛᱳ ᱠᱚ ᱵᱚᱞᱚ ᱜᱚᱫ ᱟᱠᱟᱱᱟ ᱟᱨ ᱤᱧ ᱱᱚᱛᱮ ᱨᱮ ᱠᱟᱹᱡ ᱫᱷᱟᱨᱟ ᱱᱚᱜᱼᱚ ᱱᱚᱰᱮ ᱥᱤᱢᱟᱹ ᱠᱚᱯᱮ ᱧᱮᱞ ᱫᱟᱲᱮᱭᱟᱜ ᱠᱟᱱ ᱜᱮᱭᱟ ᱡᱟᱦᱟᱸ᱾ ᱟᱨ ᱩᱥᱠᱮ ᱵᱟᱫᱽ ᱱᱤᱛᱚᱜ ᱞᱮ ᱟᱞᱮ ᱥᱮᱴᱮᱨ ᱞᱮᱱᱟ ᱡᱷᱟᱲᱠᱷᱚᱸᱰ ᱥᱤᱢᱟᱹ, ᱟᱱᱛ ᱱᱚᱰᱮ ᱫᱚ ᱪᱟᱵᱟ ᱟᱠᱟᱱᱟ ᱟᱨ ᱩᱲᱤᱥᱥᱟ ᱥᱤᱢᱟᱹ ᱞᱮ ᱵᱚᱞᱚ ᱟᱠᱟᱱᱟ᱾ ᱪᱚᱞᱚ ᱵᱷᱤᱰᱤᱭᱳ ᱨᱮ ᱛᱟᱦᱮᱱ ᱯᱮ, ᱱᱚᱛᱮ ᱫᱮᱠᱷᱟᱣ ᱟᱯᱮ ᱠᱟᱱᱟ ᱚᱯᱷᱨᱳᱰᱤᱝ ᱨᱮ ᱵᱟᱭᱤᱠ ᱰᱨᱟᱭᱵᱷᱤᱝ ᱦᱚᱸ ᱦᱩᱭᱩᱜᱼᱟ ᱱᱚᱛᱮ ᱨᱮ, ᱪᱮᱫᱟᱜ ᱥᱮ ᱵᱩᱨᱩ ᱠᱚ ᱩᱱᱟᱹᱜ ᱠᱷᱟᱛᱨᱟ ᱦᱮᱱᱟᱜᱼᱟ, ᱧᱮᱞᱛᱮ ᱡᱟᱦᱟᱸ ᱜᱮ ᱴᱷᱤᱠᱟᱹᱜ ᱠᱟᱱᱟ᱾ ᱨᱳᱰ ᱦᱚᱸ ᱱᱚᱜᱼᱚ ᱱᱚᱝᱠᱟᱱ ᱜᱮᱭᱟ ᱟᱨ ᱱᱚᱛᱮ ᱫᱚ ᱯᱩᱨᱟᱹ ᱰᱟᱣᱩᱱ ᱜᱮᱭᱟ, ᱧᱮᱞ ᱫᱟᱲᱮᱭᱟᱜᱼᱟ ᱯᱮ᱾ ᱟᱨ ᱦᱟᱨᱟ ᱵᱷᱟᱨᱟ ᱜᱮ ᱵᱩᱨᱩ ᱠᱚᱢᱟ ᱧᱮᱞᱚᱜ ᱠᱟᱱ ᱜᱮᱭᱟ ᱟᱨ ᱨᱳᱰ ᱦᱚᱸ ᱱᱚᱜᱼᱚ ᱱᱚᱝᱠᱟ ᱯᱩᱨᱟᱹ ᱩᱵᱟᱹᱲ ᱠᱷᱟᱵᱟᱲ ᱜᱮᱭᱟ᱾ ᱯᱟᱨ ᱪᱟᱞᱟᱣ ᱢᱟ ᱦᱩᱭᱩᱜᱼᱟ ᱡᱟᱦᱟᱸ ᱜᱮ᱾ ᱪᱚᱞᱚ ᱪᱟᱞᱟᱜ ᱠᱟᱱᱟ ᱵᱚ ᱢᱟᱲᱟᱝ ᱥᱮᱫ ᱜᱮ, ᱧᱮᱞᱮᱫᱼᱟ ᱵᱚ ᱪᱮᱫ ᱪᱤᱠᱟᱹᱜ ᱠᱟᱱᱟ᱾ ᱫᱟᱫᱟ ᱛᱟᱹᱠᱤᱱ ᱢᱟᱲᱟᱝ ᱢᱟᱲᱟᱝ ᱛᱮᱠᱤᱱ ᱪᱟᱞᱟᱜ ᱠᱟᱱᱟ, ᱪᱮᱫᱟᱜ ᱥᱮ ᱱᱚᱣᱟ ᱯᱟᱥᱴᱟ ᱫᱚ ᱱᱚᱣᱟ ᱨᱳᱰ ᱨᱮ ᱵᱟᱝ ᱧᱮᱞ ᱦᱩᱭ ᱠᱟᱱᱟ᱾ ᱟᱫᱚ ᱩᱱᱠᱤᱱ ᱜᱮ ᱞᱟᱦᱟ ᱞᱟᱦᱟ ᱛᱮᱠᱤᱱ ᱪᱟᱞᱟᱜ ᱠᱟᱱᱟ, ᱟᱹᱞᱤᱧ ᱛᱟᱭᱱᱚᱢ ᱛᱮ ᱯᱟᱸᱡᱟ ᱟᱠᱟᱫ ᱠᱤᱱᱟᱞᱤᱧ, ᱡᱟᱦᱟᱸ ᱫᱚ ᱧᱮᱞᱮᱫ ᱜᱮᱭᱟᱵᱚᱱ᱾ ᱨᱳᱰ ᱠᱚ ᱟᱹᱰᱤ ᱵᱷᱚᱭᱟᱱᱚᱠ ᱜᱮ ᱧᱮᱞᱚᱜ ᱠᱟᱱᱟ, ᱡᱟᱦᱟᱸ ᱜᱮ ᱧᱮᱞᱚᱜ ᱠᱟᱱᱟ ᱯᱮ᱾ ᱱᱚᱣᱟ ᱠᱚᱨᱮ ᱢᱟᱲᱟᱝ ᱰᱷᱟᱹᱞᱟᱹᱭ ᱞᱟᱜᱼᱟ ᱠᱚ, PCC ᱰᱷᱟᱹᱞᱟᱹᱭ, ᱱᱤᱛᱚᱜ ᱚᱱᱟ ᱠᱚ ᱚᱪᱚᱜ ᱪᱷᱟᱲᱟᱣ ᱤᱫᱤ ᱠᱟᱱᱟ᱾ ᱛᱤᱱᱟᱹᱜ ᱥᱮᱫᱟᱭ ᱨᱮᱠᱚ ᱰᱷᱟᱹᱞᱟᱹᱭ ᱞᱟᱜᱼᱟ, ᱚᱱᱟ ᱵᱟᱝ ᱢᱮᱱᱚᱜᱚᱜᱼᱟ᱾ ᱟᱨ ᱡᱟᱦᱟᱸ ᱜᱮ ᱱᱤᱛᱚᱜ ᱱᱚᱝᱠᱟ ᱵᱚᱨᱥᱟᱛ ᱥᱤᱡᱤᱱ ᱨᱮᱫᱚ ᱱᱟᱦᱟᱜ ᱢᱩᱥᱠᱤᱞ ᱜᱮᱭᱟ, ᱯᱟᱨ ᱱᱤᱛᱚᱜ ᱫᱚ ᱵᱟᱭ ᱫᱟᱜ ᱟᱠᱟᱜᱼᱟ, ᱟᱫᱚ ᱚᱱᱟ ᱞᱟᱹᱜᱤᱫ ᱴᱷᱤᱠ ᱜᱮᱭᱟ, ᱥᱩᱠᱷᱟ ᱜᱮᱭᱟ ᱪᱮ ᱨᱳᱰ᱾ ᱩᱱᱟᱹᱜ ᱵᱩᱨᱩ ᱠᱚᱨᱮ ᱦᱚᱸ ᱱᱚᱜᱼᱚ ᱱᱚᱣᱟ ᱠᱚᱨᱮ ᱚᱲᱟᱜ ᱦᱮᱱᱟᱜ ᱜᱮᱭᱟ, ᱭᱟᱱᱤ ᱠᱤ ᱵᱩᱨᱩ ᱠᱷᱚᱡ ᱱᱚᱣᱟ ᱯᱟᱥᱴᱟ ᱨᱮ ᱯᱩᱨᱟᱹ ᱥᱟᱴᱟ ᱜᱮ ᱦᱮᱱᱟᱜᱼᱟ ᱵᱩᱨᱩ ᱨᱮᱫᱚ᱾ ᱯᱷᱟᱭᱱᱟᱞᱤ ᱟᱞᱮ ᱱᱤᱛᱚᱜ ᱡᱷᱚᱨᱟᱰᱤ ᱞᱮ ᱥᱮᱴᱮᱨ ᱟᱠᱟᱱᱟ᱾ ᱟᱨ ᱱᱚᱣᱟ ᱠᱚᱨᱮ ᱛᱷᱚᱲᱟ ᱜᱟᱱ ᱵᱷᱤᱲ ᱵᱷᱤᱲ ᱦᱚᱸ ᱧᱮᱞᱚᱜ ᱠᱟᱱᱟ, ᱪᱮᱫᱟᱜ ᱥᱮ ᱡᱷᱚᱨᱟᱰᱤ ᱮᱨᱤᱭᱟ ᱠᱟᱱᱟ᱾ ᱳᱰᱤᱥᱟ ᱨᱮ ᱱᱚᱝᱠᱟ ᱵᱟᱭ ᱴᱷᱤᱠᱟᱹᱜ ᱠᱟᱱᱟ ᱴᱷᱤᱠᱟᱹ ᱜᱮ᱾ ᱟᱨ ᱠᱟᱯᱷᱤ ᱪᱮᱧᱡᱤᱝ ᱟᱠᱟᱱᱟ ᱱᱚᱣᱟ ᱠᱚᱨᱮ ᱢᱟᱲᱟᱝ ᱠᱤ ᱛᱩᱞᱱᱟ ᱨᱮᱫᱚ᱾ ᱥᱟᱯᱷ ᱥᱟᱯᱷᱟᱭ ᱨᱮᱦᱚᱸ ᱰᱮᱵᱷᱞᱚᱯ ᱜᱮ ᱧᱮᱞᱚᱜ ᱠᱟᱱᱟ ᱟᱵᱚ ᱱᱚᱛᱮ᱾ ᱱᱚᱜᱼᱚ ᱱᱚᱣᱟ ᱢᱟᱲᱟᱝ ᱨᱮᱜᱮ ᱨᱮᱞᱣᱮ ᱥᱴᱮᱥᱚᱱ ᱥᱮ ᱨᱮᱞ ᱯᱷᱟᱴᱚᱠ ᱢᱤᱫᱴᱤᱡ ᱧᱟᱢᱚᱜ ᱠᱟᱱᱟ᱾ ᱱᱚᱰᱮ ᱯᱷᱟᱴᱟᱠ ᱛᱟᱦᱮᱸᱫ, ᱢᱟᱲᱟᱝ ᱫᱚ ᱱᱚᱰᱮ ᱠᱚ ᱯᱟᱨᱚᱢᱚᱜ ᱛᱟᱦᱮᱸᱫ᱾ ᱟᱨ ᱱᱤᱛᱚᱜ ᱫᱚ ᱚᱱᱟ ᱤᱭᱟᱹ ᱠᱟᱛᱮᱫ ᱯᱩᱞ ᱨᱮ ᱦᱟᱸᱰᱮ ᱢᱤᱫᱴᱤᱡ ᱠᱚ ᱵᱮᱱᱟᱣ ᱟᱠᱟᱫ ᱟᱜᱮ ᱨᱮ, ᱚᱸᱰᱮ ᱯᱟᱨᱚᱢ ᱦᱩᱭᱩᱜᱼᱟ᱾ ᱱᱚᱰᱮ ᱫᱚᱠᱚ ᱵᱚᱱᱫ ᱠᱮᱜᱼᱟ᱾ ᱩᱲᱤᱥᱥᱟ ᱨᱮᱭᱟᱜ ᱱᱟᱡᱟᱨᱟ ᱜᱮ ᱠᱩᱪ ᱟᱞᱟᱜᱽ ᱜᱮᱭᱟ ᱟᱵᱚ ᱡᱷᱟᱲᱠᱷᱚᱸᱰ ᱠᱷᱚᱡ ᱫᱚ᱾ ᱟᱨ ᱟᱞᱮ ᱞᱮ ᱪᱟᱞᱟᱜ ᱠᱟᱱᱟ ᱛᱩᱵᱞᱟᱹ ᱵᱮᱲᱟ᱾ ᱟᱨ ᱱᱚᱛᱮ ᱠᱷᱚᱡ ᱚᱠᱟ ᱥᱮᱫ ᱨᱮ ᱦᱮᱱᱟᱜᱼᱟ, ᱚᱱᱟ ᱦᱚᱸ ᱵᱟᱞᱮ ᱴᱷᱤᱠᱟᱹ ᱫᱟᱲᱮᱭᱟᱜ ᱠᱟᱱᱟ, ᱪᱮᱫᱟᱜ ᱥᱮ ᱦᱮᱡ ᱫᱚ ᱦᱮᱡ ᱦᱩᱭ ᱟᱠᱟᱱ ᱜᱮᱭᱟ ᱦᱟᱱᱟ ᱦᱟᱞᱫᱤᱯᱩᱠᱩᱨ ᱣᱟᱞᱟ ᱨᱳᱰ ᱨᱮ, ᱚᱱᱟ ᱞᱟᱭᱞᱚᱝ ᱜᱷᱟᱹᱴᱤ ᱣᱟᱞᱟ ᱨᱳᱰ ᱨᱮᱫᱚ ᱵᱟᱝ, ᱚᱱᱟ ᱞᱟᱹᱜᱤᱫ ᱵᱟᱭ ᱴᱷᱤᱠᱟᱹᱜ ᱠᱟᱱᱟ᱾ ᱠᱷᱮᱨ, ᱡᱟᱦᱟᱸ ᱜᱮ ᱚᱱᱛᱮ ᱟᱜᱮ ᱥᱮᱫ ᱨᱮ ᱠᱩᱞᱤ ᱦᱩᱭᱩᱜᱼᱟ ᱱᱟᱦᱟᱜ ᱵᱟᱠᱷᱟᱡ᱾ ᱟᱨ ᱜᱩᱜᱚᱞ ᱵᱟᱵᱟ ᱢᱟ ᱦᱮᱱᱟᱭ ᱜᱮᱭᱟ ᱵᱟᱠᱷᱟᱡ᱾ ᱧᱮᱞ ᱦᱩᱭᱩᱜᱼᱟ ᱱᱚᱜᱼᱚ ᱱᱚᱣᱟ ᱯᱳᱞ, ᱱᱚᱣᱟ ᱫᱚ ᱢᱟᱲᱟᱝ ᱵᱟᱭ ᱵᱮᱱᱟᱣ ᱞᱮᱱ ᱛᱟᱦᱮᱸᱫ᱾ ᱵᱤᱨ ᱵᱩᱨᱩ ᱫᱟᱨᱮ ᱱᱟᱹᱲᱤ ᱠᱚ ᱱᱚᱛᱮ ᱠᱟᱹᱡ ᱵᱷᱤᱱᱟᱹ ᱜᱮ ᱡᱮᱛᱮᱭᱟᱜ ᱧᱮᱞᱚᱜ ᱠᱟᱱᱟ᱾ ᱟᱨ ᱱᱚᱣᱟ ᱠᱚᱨᱮ ᱫᱚ ᱠᱷᱩᱵ ᱠᱷᱤᱡᱩᱨ ᱡᱟᱹᱥᱛᱤ ᱦᱮᱱᱟᱜᱼᱟ, ᱡᱟᱦᱟᱸ ᱧᱮᱞᱚᱜ ᱠᱟᱱᱟ ᱟᱹᱰᱤ ᱥᱚᱠᱛᱚ᱾ ᱠᱷᱤᱡᱩᱨ, ᱠᱷᱤᱡᱩᱨ, ᱠᱷᱤᱡᱩᱨ᱾ ᱡᱚ ᱠᱚᱫᱚ ᱵᱟᱭ ᱧᱮᱞᱚᱜ ᱠᱟᱱᱟ ᱱᱤᱭᱟᱹ ᱫᱷᱟᱣ ᱥᱤᱛᱩᱝ ᱟᱜ ᱠᱚᱨᱮ ᱫᱚ ᱯᱟᱞᱮᱫ ᱥᱮ ᱪᱮᱫ᱾ ᱥᱤᱛᱩᱝ ᱡᱟᱹᱥᱛᱤ ᱥᱤᱛᱩᱝ ᱠᱮᱫ ᱛᱮ ᱥᱮ ᱪᱮᱫ ᱛᱮ ᱨᱚᱸᱜᱚ ᱧᱩᱨ ᱪᱟᱵᱟᱭᱮᱱᱟ ᱢᱤᱫᱴᱤᱡ ᱵᱟᱨᱭᱟ ᱫᱟᱨᱮ ᱠᱚᱨᱮ ᱜᱮ ᱧᱮᱞᱚᱜ ᱠᱟᱱᱟ᱾ ᱱᱚᱜᱼᱚ ᱱᱚᱰᱮ ᱜᱮ ᱯᱷᱤᱨ ᱦᱮᱡ ᱦᱩᱭᱮᱱᱟ᱾ ᱢᱟᱲᱟᱝ ᱫᱚ ᱱᱤᱭᱟᱹ ᱡᱟᱭᱜᱟ ᱨᱮ ᱛᱟᱦᱮᱸ ᱞᱮᱱᱟ ᱯᱟᱨᱚᱢ ᱞᱟᱹᱜᱤᱫ᱾ ᱱᱚᱣᱟ ᱢᱟᱲᱟᱝ ᱪᱚᱠ ᱥᱮᱫ ᱨᱮ ᱠᱩᱞᱤ ᱦᱩᱭᱩᱜᱼᱟ ᱚᱠᱟ ᱥᱮᱫ ᱛᱮ ᱫᱟᱹᱲᱢᱟᱹ ᱨᱳᱰ ᱚᱰᱚᱠ ᱠᱟᱱᱟ, ᱩᱥᱠᱮ ᱵᱟᱫ ᱟᱜᱮ ᱞᱮ ᱪᱟᱞᱟᱜᱼᱟ᱾ ᱚᱱᱠᱟᱛᱮ ᱚᱰᱚᱠ ᱠᱟᱛᱮ ᱱᱚᱣᱟ ᱥᱤᱫᱩ ᱠᱟᱹᱱᱦᱩ ᱪᱚᱠ ᱨᱮᱞᱮ ᱚᱰᱚᱠ ᱠᱟᱱᱟ᱾ ᱱᱚᱰᱮ ᱠᱷᱚᱱ ᱱᱤᱛᱚᱜ ᱡᱚᱡᱚᱢ ᱯᱟᱥᱴᱟ ᱞᱮ ᱪᱟᱞᱟᱜ ᱠᱟᱱᱟ᱾ ᱱᱤᱛᱚᱜ ᱫᱟᱹᱲᱢᱟᱹ ᱞᱟᱹᱜᱤᱫ ᱚᱸᱰᱮ ᱠᱷᱚᱡ ᱨᱚᱛᱚᱱ ᱥᱟᱹᱦᱤ ᱵᱚᱞᱚ ᱦᱩᱭ ᱟᱞᱮᱭᱟ᱾ ᱱᱚᱜᱼᱚᱭ ᱛᱚ ᱥᱩᱨ ᱨᱮ ᱪᱮ? ᱪᱮ ᱱᱚᱣᱟ ᱪᱚᱠ ᱠᱷᱚᱡ ᱵᱚᱞᱚ ᱞᱮᱱᱟ ᱵᱚ? ᱦᱳᱭ, ᱫᱟᱹᱲᱢᱟᱹ᱾ ᱨᱩᱣᱟᱹᱲ ᱮᱱᱟ ᱵᱚᱱ ᱥᱮ? ᱯᱟᱢᱯ ᱞᱮ ᱧᱮᱞ ᱵᱟᱲᱟᱭᱟ ᱱᱚᱛᱮ ᱥᱩᱨ ᱨᱮ ᱚᱠᱟ ᱠᱚᱨᱮ ᱦᱮᱱᱟᱜᱼᱟ᱾ ᱩᱥᱠᱮ ᱵᱟᱫ ᱯᱮᱴᱨᱳᱞ ᱵᱷᱚᱨᱟᱣ ᱠᱟᱛᱮᱫ ᱟᱜᱮ ᱪᱟᱞᱟᱜ ᱟᱞᱮ ᱨᱚᱛᱚᱱᱥᱟᱹᱭ᱾ ᱟᱨ ᱱᱚᱰᱮ ᱴᱟᱝᱠᱤ ᱞᱮ ᱯᱮᱨᱮᱡ ᱞᱟᱹᱜᱤᱫ᱾ ᱯᱷᱟᱭᱱᱟᱞᱤ ᱱᱚᱜᱼᱚᱭ ᱯᱮᱴᱨᱳᱞ ᱱᱤᱛᱚᱜ ᱞᱮ ᱵᱷᱚᱨᱟᱣᱮᱫᱼᱟ᱾ ᱪᱚᱞᱚ, ᱴᱟᱝᱠᱤ ᱯᱷᱩᱞ ᱮᱱᱟ ᱛᱟᱞᱮ᱾ ᱢᱤᱫᱴᱤᱡ ᱨᱮ ᱪᱟᱜ ᱟᱨ ᱢᱤᱫᱴᱤᱡ ᱱᱚᱛᱮ ᱫᱚ ᱛᱟᱭᱱᱚᱢ ᱨᱮ ᱦᱮᱱᱟᱭ᱾ ᱟᱨ ᱢᱤᱫᱴᱤᱡ ᱜᱟᱹᱰᱤ ᱫᱚ ᱦᱟᱱᱟ ᱠᱟᱱᱟ᱾ ᱵᱟᱨᱭᱟ ᱜᱟᱹᱰᱤ ᱛᱮᱞᱮ ᱦᱮᱡ ᱟᱠᱟᱱᱟ ᱥᱮ᱾ ᱟᱨ ᱱᱤᱛᱚᱜ ᱱᱚᱰᱮ ᱥᱮᱴᱮᱨ ᱟᱠᱟᱱᱟᱞᱮ ᱫᱟᱹᱲᱢᱟᱹ᱾ ᱱᱚᱰᱮ ᱠᱷᱚᱡ ᱟᱜᱮ ᱞᱟᱹᱜᱤᱫ ᱱᱟᱦᱟᱜ ᱞᱮ ᱧᱮᱞᱮᱫ᱾ ᱱᱚᱰᱮ ᱠᱷᱚᱡ ᱞᱮ ᱵᱚᱞᱚᱱ ᱠᱟᱱᱟ ᱞᱮᱯᱷᱴ ᱥᱟᱭᱤᱰ᱾ ᱱᱚᱰᱮ ᱵᱚᱞᱚ ᱵᱟᱹᱧ ᱩᱭᱦᱟᱹᱨᱮᱫ ᱛᱟᱦᱮᱸᱫ᱾ ᱦᱳᱭ, ᱦᱳᱭ, ᱚᱱᱟ ᱠᱟᱱ ᱜᱮᱭᱟ᱾ ᱱᱚᱣᱟ ᱠᱚᱨᱮ ᱫᱚ ᱢᱟᱨᱠᱮᱴ ᱞᱟᱜᱟᱜᱼᱟ, ᱡᱟᱦᱟᱸ ᱯᱮ ᱧᱮᱞ ᱫᱟᱲᱮᱭᱟᱜ ᱠᱟᱱᱟ, ᱡᱚᱡᱚᱢ ᱯᱟᱥᱴᱟ ᱞᱮᱸᱜᱟ ᱯᱟᱥᱴᱟ ᱚᱠᱟ ᱫᱤᱱ ᱪᱚᱝ, ᱚᱱᱟ ᱫᱚ ᱵᱟᱝ ᱵᱟᱲᱟᱭ ᱦᱩᱭ ᱠᱟᱱᱟ᱾ ᱟᱨ ᱡᱟᱦᱟᱸ ᱧᱮᱞᱚᱜ ᱠᱟᱱᱟ, ᱚᱱᱟ ᱫᱚ ᱢᱟᱨᱠᱮᱴ ᱮᱨᱤᱭᱟ ᱠᱟᱱᱟ ᱱᱚᱣᱟ ᱫᱚ᱾ ᱟᱹᱰᱤ ᱵᱷᱤᱱᱟᱹ ᱜᱮ ᱧᱮᱞᱚᱜ ᱠᱟᱱᱟ ᱱᱚᱣᱟ ᱫᱷᱤᱨᱤ, ᱡᱟᱦᱟᱸ ᱫᱚ ᱯᱩᱨᱵ ᱠᱟᱞ, ᱯᱨᱟᱪᱤᱱ ᱠᱟᱞ ᱨᱮᱫᱚ ᱱᱚᱣᱟ ᱜᱮᱫ ᱠᱟᱛᱮ ᱚᱲᱟᱜ ᱠᱚ ᱵᱮᱱᱟᱣ ᱞᱮᱫ ᱞᱮᱠᱟ ᱚᱱᱠᱟ ᱧᱮᱞᱚᱜ ᱠᱟᱱᱟ᱾ ᱚᱸᱰᱮ ᱠᱤᱪᱷᱩ ᱜᱟᱱ ᱦᱮᱱᱟᱜᱼᱟ ᱟᱨ ᱱᱚᱜᱼᱚ ᱢᱟᱲᱟᱝ ᱨᱮᱦᱚᱸ ᱚᱱᱠᱟ ᱜᱮ ᱧᱮᱞᱚᱜ ᱠᱟᱱᱟ, ᱧᱮᱞ ᱫᱟᱯᱮ ᱵᱮᱥ ᱫᱷᱟᱨᱟᱛᱮ᱾ ᱪᱮᱫᱟᱜ ᱥᱮ ᱯᱩᱨᱟᱹ ᱯᱞᱮᱱ ᱠᱟᱴᱤᱝ ᱦᱮᱱᱟᱜᱼᱟ ᱱᱚᱣᱟ ᱫᱷᱤᱨᱤ᱾ ᱟᱨ ᱚᱠᱟ ᱥᱮᱫ ᱛᱮᱞᱮ ᱦᱤᱡᱩᱜ ᱠᱟᱱᱟ, ᱚᱱᱟ ᱦᱚᱸ ᱵᱟᱭ ᱴᱷᱤᱠᱟᱹᱜ ᱠᱟᱱᱟ᱾ ᱱᱚᱣᱟ ᱡᱚᱡᱚᱢ ᱯᱟᱥᱴᱟ ᱠᱨᱚᱥ ᱠᱟᱛᱮ ᱢᱟᱲᱟᱝ ᱥᱮᱫ ᱨᱮ ᱢᱮᱱ ᱨᱳᱰ ᱦᱮᱱᱟᱜᱼᱟ᱾ ᱪᱮᱫ ᱫᱟᱬᱟ ᱥᱟᱹᱲᱤ ᱥᱮ ᱪᱮᱫ ᱢᱮᱱᱮᱫ ᱛᱟᱦᱮᱸᱫ? ᱪᱮᱫ ᱢᱮᱱ ᱠᱮᱜᱼᱟ? ᱯᱷᱟᱭᱱᱟᱞᱤ ᱱᱚᱜᱼᱚ ᱱᱚᱣᱟ ᱢᱮᱱ ᱨᱳᱰ ᱱᱤᱛᱚᱜ ᱱᱟᱦᱟᱜ ᱞᱮ ᱚᱰᱚᱠ ᱮᱱᱟ ᱱᱚᱜᱼᱚᱭ᱾ ᱟᱨ ᱩᱥᱠᱮ ᱵᱟᱫ ᱱᱚᱰᱮ ᱠᱷᱚᱡ ᱟᱜᱮ ᱪᱚᱠ ᱦᱮᱱᱟᱜᱼᱟ, ᱚᱸᱰᱮ ᱠᱷᱚᱡ ᱨᱟᱭᱤᱴ ᱥᱟᱭᱤᱰ ᱵᱚᱞᱚ ᱠᱟᱛᱮ ᱟᱜᱮ ᱞᱮ ᱧᱮᱞᱮᱫᱼᱟ᱾ ᱪᱚᱞᱚ ᱵᱷᱤᱰᱤᱭᱳ ᱨᱮ ᱛᱟᱦᱮᱱ ᱯᱮ ᱞᱟᱥᱴ ᱦᱟᱹᱵᱤᱡ᱾ ᱟᱨ ᱰᱮᱥᱴᱤᱱᱮᱥᱚᱱ ᱥᱮᱴᱮᱨᱚᱜᱼᱟ ᱠᱩᱥᱤ ᱛᱩᱨᱤ ᱱᱟᱦᱟᱜ᱾ ᱟᱨ ᱪᱮᱫ ᱮᱢ ᱢᱮᱱᱟ, ᱦᱮᱸ? ᱱᱚᱣᱟ ᱫᱚ ᱥᱮᱠᱮᱱᱰ ᱵᱟᱨ ᱞᱮ ᱦᱤᱡᱩᱜ ᱠᱟᱱᱟ᱾ ᱮᱠᱪᱩᱭᱮᱞᱤ ᱢᱟᱲᱟᱝ ᱦᱮᱡ ᱡᱟᱦᱟᱸ ᱞᱮᱠᱟᱛᱮ ᱚᱱᱟ ᱫᱚ ᱵᱟᱭ ᱴᱷᱤᱠᱟᱹᱜ ᱠᱟᱱᱟ ᱩᱱᱟᱹᱜ ᱫᱚ, ᱯᱟᱨ ᱡᱟᱦᱟᱸᱭ ᱦᱚᱲ ᱠᱚ ᱠᱩᱞᱤ ᱵᱟᱲᱟ ᱠᱟᱛᱮᱫ ᱠᱚ ᱞᱟᱹᱭ ᱟᱞᱮ ᱠᱟᱱᱟ ᱡᱮ ᱱᱚᱝᱠᱟᱛᱮ ᱪᱟᱞᱟᱜ ᱯᱮ ᱢᱮᱱᱛᱮ, ᱟᱨ ᱥᱮᱴᱮᱨ ᱫᱚᱞᱮ ᱥᱮᱴᱮᱨ ᱦᱩᱭ ᱠᱟᱱᱟ, ᱟᱨ ᱮᱱᱦᱚᱸ ᱵᱟᱭ ᱵᱩᱡᱷᱟᱹᱜ ᱠᱟᱱᱟ᱾ ᱫᱩᱵᱽᱞᱟᱹ ᱵᱮᱲᱟ ᱩᱱᱟᱹᱜ ᱱᱚᱛᱮ ᱥᱟᱭᱤᱰ ᱡᱟᱭᱜᱟ ᱨᱮ ᱦᱮᱱᱟᱜᱼᱟ᱾ ᱟᱨ ᱯᱷᱟᱭᱱᱮᱞ ᱱᱚᱰᱮ ᱠᱩᱪ ᱫᱩᱨᱤ ᱨᱮᱜᱮ ᱦᱮᱱᱟᱜᱼᱟ, ᱮᱱᱦᱚᱸ ᱵᱟᱭ ᱴᱷᱤᱠᱟᱹᱜ ᱠᱟᱱᱟ᱾ ᱟᱨ ᱪᱚᱞᱚ ᱧᱮᱞᱮᱫᱼᱟ ᱵᱚᱱ᱾ ᱱᱚᱜᱼᱚᱭ, ᱱᱚᱜᱼᱚᱭ᱾ ᱥᱮᱴᱮᱨ ᱦᱩᱭ ᱠᱟᱱᱟ ᱱᱚᱜᱼᱚ ᱱᱚᱛᱮ᱾ ᱱᱚᱣᱟ ᱠᱚᱨᱮ ᱫᱟᱜ ᱨᱮᱭᱟᱜ ᱥᱩᱵᱤᱫᱷᱟ ᱵᱚᱦᱩᱛ ᱡᱳᱨ ᱦᱮᱱᱟᱜᱼᱟ, ᱯᱟᱭᱤᱯ ᱞᱟᱭᱤᱱ ᱚᱱᱠᱟ ᱧᱮᱞ ᱫᱟᱲᱮᱭᱟᱜᱼᱟ ᱯᱮ᱾ ᱦᱚᱨᱮᱱ᱾ ᱜᱚᱴᱟ ᱜᱮᱠᱚ ᱞᱟᱜᱟᱣ ᱟᱠᱟᱫᱼᱟ᱾ ᱱᱚᱜᱼᱚᱭ ᱥᱩᱨ ᱥᱮᱴᱮᱨ ᱮᱱᱟᱞᱮ, ᱯᱷᱤᱨ ᱵᱷᱤ ᱵᱟᱭ ᱴᱷᱤᱠᱟᱹᱜ ᱠᱟᱱᱟ ᱱᱚᱣᱟ ᱡᱟᱭᱜᱟ᱾ ᱟᱨ ᱱᱚᱰᱮ ᱢᱟᱲᱟᱝ ᱡᱟᱦᱟᱸ ᱦᱮᱡ ᱞᱮᱱᱟ ᱛᱮ ᱚᱲᱟᱜ ᱱᱚᱝᱠᱟ ᱠᱚ ᱵᱮᱱᱟᱣ ᱞᱮᱫᱼᱟ, ᱱᱚᱣᱟ ᱡᱚᱡᱚᱢ ᱯᱟᱥᱴᱟ ᱨᱮ ᱛᱟᱦᱮᱸ, ᱚᱱᱟ ᱠᱚ ᱱᱤᱛᱚᱜ ᱨᱟᱹᱯᱩᱫ ᱟᱠᱟᱫ ᱠᱚ᱾ ᱥᱮᱴᱮᱨ ᱮᱱᱟᱞᱮ ᱡᱟᱦᱟᱸ ᱠᱟᱛᱮ ᱜᱮ᱾ ᱟᱨ ᱧᱮᱞ ᱫᱟᱲᱮᱭᱟᱜᱼᱟ ᱵᱚᱱ ᱦᱟᱸᱜ ᱢᱟᱲᱟᱝ ᱥᱮᱫ ᱨᱮ ᱪᱮᱫ ᱞᱮᱠᱟ, ᱪᱮᱫ ᱦᱩᱭᱩᱜ ᱠᱟᱱᱟ ᱱᱚᱰᱮ ᱟᱨ ᱪᱮᱫ ᱞᱟᱹᱜᱤᱫ ᱞᱮ ᱦᱮᱡ ᱟᱠᱟᱱᱟ᱾ ᱛᱟᱦᱮᱱᱟᱯᱮ ᱟᱨᱦᱚᱸ ᱢᱩᱪᱟᱹᱫ ᱦᱟᱹᱵᱤᱡ ᱛᱮ, ᱚᱱᱟᱜᱮ ᱵᱟᱲᱟᱭ ᱞᱟᱹᱜᱤᱫ ᱛᱮ᱾ ᱯᱩᱱ ᱦᱚᱲ ᱞᱮ ᱦᱮᱡ ᱟᱠᱟᱱᱟ ᱟᱨ ᱢᱤᱫᱴᱤᱡ ᱵᱤᱥᱮᱥ ᱠᱟᱹᱢᱤ ᱞᱟᱹᱜᱤᱫ ᱛᱮ᱾ ᱚᱱᱠᱟ ᱫᱚ ᱮᱱᱟᱝ ᱞᱮ ᱥᱮᱴᱮᱨ ᱟᱠᱟᱱᱟ ᱟᱨ ᱱᱚᱰᱮ ᱠᱟᱛᱷᱟ ᱢᱤᱫᱴᱤᱡ ᱦᱩᱭᱩᱜ ᱠᱟᱱᱟ, ᱱᱚᱰᱮ ᱪᱮᱫ ᱞᱟᱹᱜᱤᱫ ᱞᱮ ᱦᱮᱡ ᱟᱠᱟᱱᱟ, ᱚᱱᱟ ᱫᱚ ᱵᱷᱤᱛᱤᱨ ᱥᱮᱫ ᱨᱮ ᱪᱟᱞᱟᱣ ᱠᱟᱛᱮ ᱜᱮ ᱫᱮᱠᱷᱟᱣ ᱥᱚᱫᱚᱨ ᱟᱵᱚᱱᱟᱹᱧ᱾ ᱟᱨ ᱵᱟᱨᱭᱟ ᱵᱟᱭᱤᱠ ᱛᱮᱞᱮ ᱦᱮᱡ ᱟᱠᱟᱱᱟ᱾ ᱱᱚᱜᱼᱚᱭ ᱛᱟᱞᱮ ᱢᱤᱫᱴᱤᱡ ᱫᱚ, ᱟᱨ ᱱᱚᱛᱮ ᱨᱮ ᱦᱮᱱᱟᱜᱼᱟ ᱪᱟᱨ ᱡᱚᱱ, ᱦᱟᱱᱠᱤᱱ ᱫᱟᱫᱟ ᱛᱟᱹᱠᱤᱱ, ᱟᱨ ᱱᱚᱛᱮ ᱨᱮ ᱵᱟᱹᱵᱩ ᱦᱮᱱᱟᱭᱟ᱾ ᱪᱟᱨ ᱡᱚᱱ ᱞᱮ ᱦᱮᱡ ᱟᱠᱟᱱᱟ᱾ ᱟᱨ ᱵᱷᱤᱰᱤᱭᱳ ᱨᱮ ᱛᱟᱦᱮᱱ ᱯᱮ ᱞᱟᱥᱴ ᱦᱟᱹᱵᱤᱡ, ᱛᱮᱦᱮᱧᱟᱜ ᱵᱞᱚᱜ ᱵᱷᱤᱰᱤᱭᱳ ᱨᱮ ᱪᱮᱫ ᱞᱮᱠᱟ ᱯᱮ ᱵᱩᱡᱷᱟᱹᱣᱟ ᱚᱱᱟ ᱦᱚᱸ ᱞᱟᱹᱭ ᱫᱟᱲᱮᱭᱟᱜᱼᱟ ᱯᱮ᱾ ᱪᱚᱞᱚ, ᱟᱨ ᱱᱚᱛᱮ ᱠᱷᱚᱱ ᱦᱟᱸᱜ ᱨᱩᱣᱟᱹᱲ ᱠᱟᱛᱮᱫ ᱯᱟᱛᱟ ᱥᱮᱫ ᱦᱚᱸᱞᱮ ᱫᱟᱬᱟ ᱫᱟᱬᱟ ᱞᱮ ᱢᱮᱱᱮᱫᱼᱟ ᱞᱮ, ᱪᱮᱫᱟᱜ ᱥᱮ ᱦᱮᱱᱟᱜ ᱜᱮᱭᱟ ᱟᱨ ᱵᱟᱨᱥᱤᱧ ᱜᱟᱱ᱾ ᱢᱤᱫ ᱫᱤᱱ ᱞᱮ ᱦᱮᱡ ᱞᱮᱱᱟ ᱫᱟᱬᱟ ᱵᱟᱲᱟ, ᱚᱱᱠᱟ ᱫᱚ ᱵᱮᱥ ᱛᱮ ᱵᱟᱞᱮ ᱫᱟᱬᱟ ᱞᱟᱜᱼᱟ᱾ ᱟᱨ ᱛᱮᱦᱮᱧ ᱜᱮ ᱚᱱᱟ ᱫᱤᱱ ᱵᱮᱲᱟ ᱨᱮ ᱫᱟᱬᱟ ᱵᱟᱲᱟᱭᱟ᱾ ᱪᱚᱞᱚ, ᱵᱷᱤᱰᱤᱭᱳ ᱨᱮ ᱛᱟᱦᱮᱱ ᱯᱮ ᱞᱟᱥᱴ ᱦᱟᱹᱵᱤᱡ᱾ ᱟᱨ ᱡᱟᱦᱟᱸ ᱯᱮ ᱧᱮᱞ ᱫᱟᱲᱮᱭᱟᱜ ᱠᱟᱱᱟ, ᱱᱚᱜᱼᱚᱭ RS home audio studio ᱠᱟᱱᱟ ᱱᱚᱣᱟ ᱫᱚ, ᱡᱟᱦᱟᱸ ᱫᱚ ᱛᱩᱵᱞᱟᱹ ᱩᱲᱤᱥᱥᱟ ᱨᱮᱭᱟᱜ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱵᱚᱞᱚ ᱟᱠᱟᱱᱟᱭ ᱰᱤ ᱥᱟᱨ ᱨᱮᱠᱚᱨᱰᱤᱝ ᱞᱟᱹᱜᱤᱫ᱾ ᱟᱨ ᱱᱩᱭ ᱫᱩᱲᱩᱵ ᱟᱠᱟᱱᱟᱭ ᱮᱰᱤᱴ ᱞᱟᱹᱜᱤᱫ ᱱᱚᱰᱮ, ᱵᱤᱱᱫᱷᱟᱱᱤ ᱥᱟᱨ ᱠᱟᱱᱟᱭ᱾ ᱟᱨ ᱱᱚᱛᱮ ᱨᱮ ᱨᱩᱯᱟᱹᱞᱤ ᱫᱤ ᱦᱚᱸ ᱦᱮᱱᱟᱭ, ᱥᱩᱨ ᱨᱮᱜᱮ ᱫᱩᱲᱩᱵ ᱟᱠᱟᱱᱟᱭ, ᱧᱮᱞ ᱫᱟᱲᱮᱭᱟᱵᱚᱱ᱾ ᱟᱨ ᱱᱚᱰᱮ ᱡᱟᱦᱟᱸ ᱥᱮᱨᱮᱧ ᱟᱸᱡᱚᱢᱚᱜ ᱠᱟᱱᱟ, ᱚᱱᱟ ᱫᱚ ᱟᱵᱚᱣᱟᱜ ᱪᱮᱱᱮᱞ ᱨᱮᱭᱟᱜ ᱠᱟᱱ ᱜᱮᱭᱟ ᱱᱟᱦᱟᱜ, ᱡᱟᱦᱟᱸ ᱫᱚ ᱱᱤᱭᱟᱹ ᱫᱷᱟᱣ ᱨᱮᱠᱚᱨᱰᱚᱜ ᱠᱟᱱᱟ᱾ ᱟᱨ ᱱᱚᱣᱟ ᱫᱚ ᱱᱟᱣᱟ ᱵᱮᱲᱟ ᱯᱨᱚᱰᱟᱠᱥᱚᱱ ᱪᱮᱱᱮᱞ ᱨᱮ ᱟᱯᱞᱳᱰᱚᱜᱼᱟ ᱱᱟᱦᱟᱜ᱾ ᱚᱱᱠᱟ ᱫᱚ ᱰᱤ ᱥᱟᱨᱟᱜ ᱫᱚ ᱢᱟᱲᱟᱝ ᱠᱷᱚᱡ ᱜᱮ ᱨᱮᱠᱚᱨᱰ ᱦᱩᱭ ᱟᱠᱟᱱᱟ, ᱟᱨ ᱱᱚᱰᱮ ᱛᱷᱚᱲᱟ ᱜᱟᱱ ᱨᱤᱴᱮᱠ ᱠᱟᱛᱮᱫ ᱚᱱᱟ ᱩᱥᱠᱮ ᱵᱟᱫᱽ ᱱᱚᱰᱮ ᱨᱩᱯᱟᱹᱞᱤ ᱫᱤ ᱱᱤᱛᱚᱜ ᱵᱷᱤᱛᱤᱨ ᱛᱮ ᱵᱚᱞᱚ ᱟᱠᱟᱱᱟ, ᱩᱱᱤᱭᱟᱜ ᱨᱮᱠᱚᱨᱰ ᱪᱟᱞᱟᱜ ᱞᱟᱹᱜᱤᱫ᱾ ᱟᱨ ᱱᱩᱭ ᱥᱟᱶᱛᱮ ᱱᱚᱛᱮ ᱨᱮ ᱥᱩᱨ ᱨᱮ ᱫᱩᱲᱩᱵ ᱟᱠᱟᱱᱟᱭ, ᱩᱱᱤ ᱦᱚᱸ ᱨᱮᱠᱚᱨᱰᱤᱝ ᱞᱟᱹᱜᱤᱫ ᱜᱮ ᱦᱮᱡ ᱟᱠᱟᱱᱟᱭ, ᱜᱟᱱᱟ ᱨᱮᱠᱚᱨᱰᱤᱝ᱾ ᱪᱚᱞᱚ, ᱵᱷᱤᱰᱤᱭᱳ ᱨᱮ ᱛᱟᱦᱮᱱ ᱯᱮ ᱱᱚᱝᱠᱟ ᱜᱮ᱾ ᱰᱤ ᱥᱟᱨ ᱱᱚᱰᱮ ᱠᱟᱹᱡ ᱰᱟᱭᱨᱮᱠᱥᱚᱱ ᱮᱢᱟᱭ ᱠᱟᱱᱟ, ᱪᱮᱫ ᱞᱮᱠᱟ ᱫᱷᱟᱨᱟ ᱨᱟᱦᱟ ᱦᱩᱭᱩᱜᱼᱟ᱾ ᱫᱩ ᱛᱤᱱ ᱵᱟᱨ ᱨᱤᱴᱮᱠ ᱠᱟᱛᱮ ᱠᱚᱢᱯᱞᱤᱴ ᱮᱱᱟ ᱠᱚᱢᱯᱞᱤᱴ ᱫᱚ᱾ ᱪᱚᱞᱚ ᱧᱮᱞ ᱟᱵᱚ ᱟᱜᱮ ᱥᱮᱫ᱾ ᱨᱮᱠᱚᱨᱰ ᱠᱚᱢᱯᱞᱤᱴ ᱠᱟᱛᱮ ᱱᱚᱰᱮ ᱫᱚ ᱥᱴᱩᱰᱤᱭᱳ ᱵᱷᱟᱨᱡᱚᱱ ᱡᱟᱦᱟᱸ ᱫᱚ ᱥᱩᱴ ᱪᱟᱞᱟᱜᱼᱟ, ᱚᱱᱟ ᱥᱩᱴ ᱞᱟᱹᱜᱤᱫ ᱱᱤᱛᱚᱜ ᱫᱚ ᱦᱚᱦᱚ ᱟᱠᱟᱫ ᱞᱮᱭᱟ ᱠᱚ ᱵᱷᱤᱛᱤᱨ ᱥᱮᱫ᱾ ᱟᱫᱚ ᱪᱚ ᱵᱚᱞᱚᱱ ᱠᱟᱱᱟᱞᱮ ᱡᱮᱛᱮ ᱦᱚᱲ ᱟᱨ ᱵᱷᱤᱛᱤᱨ ᱥᱮᱫ ᱨᱮᱵᱚᱱ ᱧᱮᱞᱟ ᱪᱮᱫ ᱞᱮᱠᱟ ᱠᱚ ᱥᱩᱴᱟ᱾ ᱛᱮᱦᱮᱧᱟᱜ ᱵᱞᱚᱜ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱠᱟᱜ ᱯᱮ᱾ ᱟᱨᱦᱚᱸ ᱱᱤᱦᱟᱹᱛᱤ ᱱᱟᱣᱟ ᱯᱟᱲᱟ ᱯᱨᱚᱰᱟᱠᱥᱚᱱ ᱪᱮᱱᱮᱞ ᱦᱚᱸ ᱥᱟᱵᱥᱠᱨᱟᱭᱤᱵ ᱠᱟᱜ ᱯᱮ, ᱛᱟᱠᱤ ᱪᱮᱫᱟᱜ ᱥᱮ ᱱᱚᱣᱟ ᱪᱮᱱᱮᱞ ᱨᱮ ᱱᱟᱣᱟ ᱱᱟᱣᱟ ᱥᱮᱨᱮᱧ ᱥᱤᱡᱮᱱ ᱨᱮᱭᱟᱜ ᱟᱨ ᱡᱮᱛᱮ ᱞᱮᱠᱟᱱ ᱥᱮᱨᱮᱧ ᱠᱚᱜᱮ ᱟᱯᱞᱳᱰᱚᱜ ᱠᱟᱱᱟ ᱥᱴᱩᱰᱤᱭᱳ ᱵᱷᱟᱨᱡᱚᱱ᱾ ᱟᱨ ᱵᱮᱥ ᱥᱮᱨᱮᱧ ᱟᱸᱡᱚᱢ ᱞᱟᱹᱜᱤᱫ ᱛᱮ ᱟᱯᱮ ᱡᱟᱹᱨᱩᱲ ᱥᱟᱵᱥᱠᱨᱟᱭᱤᱵ ᱠᱟᱜ ᱯᱮ᱾ ᱚᱰᱚᱠ ᱠᱟᱛᱮ ᱱᱤᱛᱚᱜ ᱫᱚ ᱠᱟᱹᱡ ᱦᱳᱴᱮᱞ ᱨᱮ ᱱᱟᱥᱛᱟᱜ ᱠᱟᱱᱟ᱾ ᱱᱚᱛᱮ ᱯᱮ ᱦᱚᱲ ᱞᱮ ᱫᱩᱲᱩᱵ ᱟᱠᱟᱱᱟ, ᱦᱟᱱᱛᱮ ᱪᱟᱨ ᱡᱚᱱ ᱢᱮᱱᱟᱜ ᱠᱚᱣᱟ᱾ ᱪᱚᱞᱚ ᱡᱚᱢ ᱵᱟᱲᱟ ᱞᱮᱜᱮ ᱞᱮ, ᱟᱨ ᱩᱥᱠᱮ ᱵᱟᱫ ᱢᱟᱲᱟᱝ ᱥᱮᱫ ᱪᱟᱞᱟᱣ ᱦᱩᱭᱩᱜᱼᱟ᱾ ᱟᱨ ᱱᱚᱣᱟ ᱫᱚ ᱨᱩᱣᱟᱹᱲ ᱚᱠᱛᱚ ᱨᱮᱭᱟᱜ, ᱡᱟᱦᱟᱸ ᱫᱚ ᱟᱵᱚᱣᱟᱜ ᱡᱷᱟᱲᱠᱷᱚᱸᱰ ᱥᱤᱢᱟᱹ ᱱᱚᱰᱮ ᱠᱷᱚᱡ ᱮᱦᱚᱵᱚᱜ ᱠᱟᱱᱟ ᱚᱸᱰᱮ᱾ ᱪᱚᱞᱚ ᱞᱟᱥᱴ ᱱᱚᱰᱮ ᱦᱟᱹᱵᱤᱡ ᱵᱷᱤᱰᱤᱭᱳᱧ ᱫᱮᱠᱷᱟᱣ ᱠᱟᱱᱟ᱾ ᱟᱨ ᱵᱮᱥ ᱛᱮᱜᱮ ᱛᱟᱦᱮᱱ ᱯᱮ ᱡᱮᱛᱮ ᱦᱚᱲ ᱥᱮᱫ ᱛᱮ᱾ ᱪᱚᱞᱚ ᱛᱮᱦᱮᱧᱟᱜ ᱵᱷᱤᱰᱤᱭᱳ ᱫᱚ ᱱᱚᱰᱮ ᱜᱮ, ᱡᱚᱦᱟᱨ᱾ ᱱᱚᱰᱮ ᱠᱷᱚᱡ ᱠᱳᱣᱟᱞᱤ 4 ᱠᱤᱞᱳᱢᱤᱴᱟᱨ ᱦᱮᱱᱟᱜᱼᱟ ᱦᱟᱱᱛᱮ, ᱟᱨ